ᱛᱮᱦᱮᱧ ᱫᱚ ᱟᱨᱦᱚᱸ 100 ᱜᱚᱴᱟᱝ ᱩᱞᱴᱟᱹ ᱢᱮᱱᱮᱛ ᱟᱹᱲᱟᱹ ᱠᱚᱵᱚᱱ ᱧᱮᱞᱟ᱾ ᱱᱚᱣᱟ ᱞᱟᱦᱟᱨᱮ ᱢᱤᱫ ᱵᱷᱤᱰᱤᱭᱳ ᱢᱮᱱᱟᱜ ᱜᱮᱭᱟ, ᱚᱱᱟ ᱵᱷᱤᱰᱤᱭᱳ ᱨᱮᱦᱚᱸ 131 ᱜᱚᱴᱟᱝ ᱩᱞᱴᱟᱹ ᱢᱮᱱᱮᱛ ᱟᱹᱲᱟᱹ ᱠᱚ ᱢᱮᱱᱟᱜᱼᱟ᱾ ᱚᱱᱟ ᱠᱚ ᱵᱟᱰᱟᱭ ᱥᱟᱱᱟ ᱵᱚᱱ ᱠᱷᱟᱱ ᱱᱚᱣᱟ ᱵᱷᱤᱰᱤᱭᱳ ᱨᱮᱭᱟᱜ ᱰᱮᱥᱠᱨᱤᱯᱥᱚᱱ ᱨᱮᱜᱮ ᱞᱤᱝᱠ ᱠᱚᱧ ᱮᱢ ᱠᱟᱜᱼᱟ, ᱚᱱᱟ ᱠᱷᱚᱱ ᱦᱚᱸᱵᱚᱱ ᱵᱟᱰᱟᱭ ᱫᱟᱲᱮᱭᱟᱜᱼᱟ᱾ ᱚᱡᱽᱨᱟ ᱯᱷᱟᱨᱪᱟ, ᱟᱹᱲᱤᱥᱤᱭᱟᱹ ᱠᱷᱟᱹᱴᱟᱹᱲᱤ, ᱟᱠᱟᱞ ᱥᱟᱶᱟᱭ, ᱟᱯᱱᱟᱨ ᱮᱴᱟᱜ ᱟᱨ ᱵᱟᱝ ᱵᱟᱨᱚᱱ, ᱟᱹᱠᱷᱨᱤᱧᱤᱭᱟᱹ ᱠᱤᱨᱤᱧᱤᱭᱟᱹ, ᱟᱡᱟᱨ ᱵᱩᱨᱤᱭᱟᱹᱲ, ᱟᱹᱲᱥᱟᱹ ᱯᱷᱩᱨᱛᱤ, ᱟᱴᱮᱫ ᱨᱩᱠᱩᱲ, ᱟᱹᱥᱩᱞᱤᱡ ᱵᱤᱨ ᱨᱤᱱᱤᱡ, ᱮᱴᱟᱜ ᱟᱯᱚᱱ, ᱮᱱᱟᱝ ᱫᱷᱤᱱᱟᱹᱝ, ᱛᱟᱲᱟᱢ ᱵᱟᱝ ᱛᱟᱲᱟᱢ, ᱛᱟᱦᱮᱱ ᱵᱟᱹᱱᱩᱜ, ᱛᱮᱛᱟᱝ ᱢᱟᱨᱠᱷᱚᱛ, ᱛᱟᱜᱽᱲᱟ ᱞᱤᱪᱟᱹᱲ, ᱛᱚᱞᱚᱜ ᱨᱟᱲᱟᱜ, ᱛᱷᱤᱨ ᱞᱟᱲᱟᱣ, ᱛᱷᱩᱢ ᱟᱹᱥᱤᱥ, ᱜᱩᱛᱤ ᱠᱤᱥᱟᱹᱬ, ᱜᱩᱨᱩ ᱪᱮᱞᱟ, ᱞᱮᱛᱟᱲ ᱵᱮᱞᱮᱛᱟᱲ, ᱞᱟᱦᱟ ᱛᱟᱭᱚᱢ, ᱞᱟᱛᱟᱨ ᱥᱮᱫ ᱪᱮᱛᱟᱱ ᱥᱮᱫ, ᱞᱚᱜᱚᱱ ᱵᱟᱹᱭ ᱵᱟᱹᱭ, ᱞᱟᱦᱟᱱᱛᱤ ᱵᱮᱞᱟᱦᱟᱱᱛᱤ, ᱞᱤᱸᱜᱤ ᱛᱚᱢᱵᱟ, ᱠᱩᱥᱤ ᱵᱟᱝ ᱠᱩᱥᱤ, ᱠᱟᱹᱴᱤᱡ ᱞᱟᱹᱴᱩ, ᱠᱟᱨᱦᱟᱲ ᱡᱷᱤᱡ, ᱠᱚᱸᱫᱟ ᱨᱚᱲᱚᱜ, ᱠᱩᱲᱤ ᱠᱚᱲᱟ, ᱠᱩᱱᱟᱹᱢᱤ ᱩᱣᱟᱹᱥ, ᱡᱟᱹᱯᱤᱫ ᱮᱵᱷᱮᱱ, ᱡᱩᱣᱟᱹᱱ ᱵᱟᱞᱚᱠ, ᱡᱚᱴᱮᱫ ᱵᱟᱝ ᱡᱚᱴᱮᱫ, ᱡᱤᱭᱟᱹᱛ ᱜᱩᱨᱟᱹᱛ, ᱡᱷᱟᱠᱟᱥ ᱯᱮᱸᱰᱚᱜ, ᱢᱤᱫ ᱵᱷᱮᱜᱟᱨ, ᱢᱮᱱᱟᱜ ᱵᱟᱹᱱᱩᱜ, ᱢᱮᱱᱮᱛ ᱵᱮᱢᱮᱱᱮᱛ, ᱢᱟᱱᱣᱟ ᱡᱟᱱᱣᱟ, ᱢᱟᱱᱣᱟᱨᱤ ᱡᱟᱱᱣᱟᱨᱤ, ᱥᱮᱛᱟᱜ ᱥᱤᱸᱜᱟᱹᱲ, ᱫᱩᱠ ᱥᱩᱠ, ᱥᱚᱨᱚᱜᱽ ᱱᱚᱨᱚᱠ ᱟᱨ ᱵᱟᱝ ᱯᱟᱛᱟᱞ, ᱥᱟᱫᱟ ᱠᱚᱰᱟ ᱟᱨ ᱵᱟᱝ ᱪᱟᱯ, ᱥᱩᱞᱩᱠ ᱦᱟᱨᱠᱮᱛ, ᱥᱟᱹᱛ ᱥᱟᱨᱮᱡ, ᱥᱟᱢᱟᱝ ᱯᱟᱹᱪᱷᱞᱟᱹ, ᱥᱮᱞᱮᱫ ᱵᱷᱮᱜᱮᱫ, ᱥᱟᱶᱟᱨ ᱟᱹᱲᱡᱷᱟᱹᱣ, ᱥᱟᱹᱶᱛᱤ ᱛᱟᱨᱟᱞ ᱵᱟᱥᱟᱞ, ᱥᱟᱨᱦᱟᱣ ᱵᱚᱭᱟᱱ, ᱥᱤᱠᱷᱤᱛ ᱢᱩᱨᱩᱠ, ᱥᱚᱨᱚᱜᱽᱯᱩᱨᱤ ᱯᱟᱛᱟᱞᱯᱩᱨᱤ, ᱥᱤᱨᱡᱟᱹᱣ ᱢᱟᱞᱚᱴ, ᱥᱚᱛᱮ ᱵᱩᱞ, ᱥᱟᱥᱮᱛ ᱥᱩᱞᱩᱠ, ᱦᱮᱲᱮᱢ ᱡᱚᱡᱚ, ᱨᱟᱹᱥᱠᱟᱹ ᱠᱟᱹᱦᱤᱥ, ᱨᱮᱵᱮᱱ ᱢᱟᱱᱟ, ᱨᱟᱠᱟᱵ ᱟᱬᱜᱚ ᱟᱨ ᱵᱟᱝ ᱦᱟᱹᱥᱩᱨ, ᱨᱮᱭᱟᱲ ᱞᱚᱞᱚ, ᱨᱚᱲᱟᱜ ᱚᱞᱟᱜ, ᱨᱮᱸᱜᱮᱡ ᱵᱤ, ᱨᱚᱠᱟ ᱛᱟᱭᱚᱢ, ᱡᱚᱦᱚᱲ ᱱᱤᱥᱚᱱ, ᱪᱤᱨᱜᱟᱹᱞ ᱦᱮᱦᱮᱞᱩᱜ, ᱪᱮᱛᱟ ᱚᱪᱮᱛ, ᱪᱮᱦᱮᱞ ᱪᱮᱯᱮᱞ ᱟᱸᱡᱮᱫ, ᱥᱤᱧ ᱧᱤᱫᱟᱹ, ᱯᱟᱹᱦᱤᱞ ᱱᱟᱦᱟᱜ, ᱯᱟᱠᱚᱲ ᱠᱩᱪᱤ, ᱯᱟᱦᱴᱟ ᱵᱮᱯᱟᱦᱴᱟ, ᱯᱚᱞᱚᱢ ᱫᱟᱨᱟᱭ, ᱯᱚᱱᱰᱤᱛ ᱢᱩᱨᱩᱠ, ᱱᱮᱢᱚᱥ ᱪᱟᱪᱟᱨᱦᱟᱫ, ᱱᱟᱭᱠᱟ, ᱠᱟᱭᱠᱟ, ᱱᱚᱛᱮ, ᱦᱟᱱᱛᱮ, ᱱᱤᱨᱚᱲ, ᱵᱚᱨᱚᱲ, ᱴᱷᱤᱠ, ᱵᱟᱝ ᱴᱷᱤᱠ ᱟᱨ ᱵᱟᱝ ᱦᱩᱲᱟᱹᱜ, ᱵᱩᱜᱤ, ᱵᱟᱹᱲᱤᱡ, ᱵᱟᱦᱨᱮ, ᱵᱷᱤᱛᱨᱤ, ᱵᱟᱹᱲᱛᱤᱜ, ᱠᱚᱢᱚᱜ, ᱵᱟᱹᱱᱤᱡ, ᱪᱟᱞᱟᱱ, ᱵᱤᱨ ᱵᱟᱱᱴᱟ, ᱰᱚᱨ ᱠᱩᱪᱤᱭᱟᱹ, ᱵᱚᱸᱜᱟ, ᱵᱷᱩᱛ, ᱵᱟᱱ, ᱚᱨᱦᱟᱣ, ᱵᱤᱨᱩᱫᱷ, ᱥᱚᱦᱚᱫ, ᱵᱟᱞᱚᱜ, ᱪᱟᱞᱟᱠ, ᱰᱩᱵᱩᱡ, ᱯᱷᱩᱴᱟᱹᱜ, ᱫᱩ, ᱫᱮᱞᱟ, ᱫᱟᱲᱮᱭᱟᱱ, ᱱᱤᱡᱩᱨ, ᱨᱟᱥᱮ, ᱠᱚᱨᱦᱟ, ᱱᱚᱣᱟ, ᱦᱟᱱᱟ, ᱧᱟᱢ, ᱟᱫ, ᱦᱟᱯᱲᱟᱜ, ᱠᱟᱹᱴᱤᱡ, ᱟᱭᱢᱟ, ᱠᱟᱹᱡ, ᱞᱟᱴᱷᱟ, ᱪᱷᱟᱰᱟᱣ, ᱵᱚᱦᱚᱜ, ᱪᱟᱭᱞᱚᱢ᱾